ᱦᱮᱸᱫᱮ ᱦᱚᱲ ᱧᱮᱞ ᱧᱮᱞ ᱛᱮ ᱟᱹᱲᱤᱥ ᱪᱟᱵᱟ ᱞᱮᱱᱟᱹᱧ᱾ ᱟᱨ ᱯᱷᱞᱟᱭᱤᱴ ᱛᱤᱱᱟᱹᱜ ᱢᱟᱨᱟᱝ ᱯᱮ ᱧᱮᱞᱟ, ᱯᱷᱞᱟᱭᱤᱴ ᱜᱚᱴᱟ ᱯᱩᱨᱟᱹ ᱨᱟᱥᱤᱭᱟᱱ ᱦᱚᱲ ᱜᱮ ᱢᱮᱱᱟᱜ ᱠᱚᱣᱟ, ᱯᱩᱨᱟᱹ ᱨᱟᱥᱤᱭᱟᱱ᱾ ᱟᱨ ᱮᱭᱟᱨ ᱦᱳᱥᱴᱮᱥ ᱦᱚᱸ ᱨᱟᱥᱤᱭᱟᱱ ᱯᱩᱨᱟᱹ᱾ ᱵᱟᱭ ᱵᱟᱭ, ᱵᱟᱭ ᱵᱟᱭ, ᱵᱟᱭ ᱵᱟᱭ᱾ ᱚᱯᱷᱤᱥᱤᱭᱟᱞᱤ ᱨᱟᱥᱤᱭᱟ ᱵᱷᱤᱛᱤᱨ ᱨᱤᱧ ᱮᱱᱴᱨᱤ ᱟᱠᱟᱫᱼᱟ᱾ ᱟᱨ ᱱᱤᱛᱚᱜ ᱯᱷᱟᱭᱱᱟᱞᱤᱧ ᱡᱚᱢ ᱵᱟᱲᱟ ᱠᱟᱛᱮ ᱦᱮᱡ ᱮᱱᱟ᱾ ᱱᱤᱛᱚᱝ ᱛᱤᱧ ᱵᱳᱨᱰᱤᱝ ᱥᱴᱟᱨᱴ ᱟᱠᱟᱱᱟ ᱤᱧᱟᱹᱜ ᱯᱷᱞᱟᱭᱤᱴ ᱨᱮᱭᱟᱜ᱾ ᱢᱟᱲᱟᱝ ᱨᱮ ᱡᱚᱛᱚ ᱦᱚᱲ ᱵᱳᱨᱰ ᱮᱫᱟ ᱠᱚ ᱯᱷᱞᱟᱭᱤᱴ, ᱟᱨ ᱤᱧ ᱫᱩᱲᱩᱵ ᱟᱠᱟᱱᱟᱹᱧ, ᱪᱮᱫᱟᱜ ᱥᱮ ᱡᱟᱸᱜᱟ ᱦᱟᱹᱥᱩᱧ ᱠᱟᱱᱟ ᱠᱟᱹᱴᱤᱡ᱾ ᱟᱨ ᱯᱷᱞᱟᱭᱤᱴ ᱨᱮ ᱱᱤᱛᱚᱝ 6 ᱜᱷᱚᱱᱴᱟ ᱫᱩᱲᱩᱵ ᱨᱮᱭᱟᱜ ᱢᱮᱱᱟᱜᱼᱟ ᱱᱟᱦᱟᱜ, ᱛᱚ ᱚᱱᱟ ᱠᱷᱟᱹᱛᱤᱨ ᱛᱮ ᱤᱧ ᱵᱷᱟᱵᱤ ᱠᱮᱫ ᱱᱤᱛᱚᱝ ᱠᱟᱹᱴᱤᱡ ᱱᱚᱛᱮ ᱨᱮ ᱵᱟᱦᱨᱮ ᱨᱤᱧ ᱛᱟᱦᱮᱸ ᱞᱮᱱ ᱜᱮ, ᱛᱟᱨᱯᱚᱨᱮ ᱛᱤᱸᱜᱩᱱᱟ ᱱᱟᱦᱟᱜ ᱤᱧ, ᱛᱤᱸᱜᱩ ᱠᱟᱛᱮᱧ ᱛᱟᱦᱮᱱᱟ᱾ ᱟᱨ ᱪᱮᱫ ᱤᱧ ᱪᱤᱠᱟᱹᱭᱟ ᱱᱟᱦᱟᱜ, ᱯᱷᱞᱟᱭᱤᱴ ᱨᱮ ᱫᱮᱡ ᱠᱟᱛᱮ ᱱᱤᱛᱚᱝ ᱫᱤᱱ ᱵᱮᱲᱟ 3 ᱵᱟᱡᱮ ᱠᱷᱚᱱ ᱤᱫᱤ ᱠᱟᱛᱮ ᱧᱤᱫᱟᱹ 11 ᱵᱟᱡᱮ ᱞᱮᱠᱟ ᱱᱟᱦᱟᱜ ᱥᱮᱴᱮᱨᱟ᱾ ᱵᱟᱝᱟ, ᱧᱤᱫᱟᱹ 9 ᱵᱟᱡᱮ ᱥᱮᱴᱮᱨᱟ, ᱢᱟᱱᱮ ᱨᱟᱥᱤᱭᱟ ᱨᱮᱭᱟᱜ ᱴᱟᱭᱤᱢ ᱦᱤᱥᱟᱹᱵ ᱛᱮ ᱧᱤᱫᱟᱹ 9 ᱵᱟᱡᱮ ᱱᱟᱦᱟᱜ ᱵᱚᱱ ᱥᱮᱴᱮᱨᱚᱜᱼᱟ᱾ ᱛᱚ ᱯᱷᱞᱟᱭᱤᱴ ᱱᱚᱰᱮ ᱠᱷᱚᱱ ᱦᱚᱸ ᱵᱟᱭ ᱧᱮᱞᱚᱜ ᱠᱟᱱᱟ, ᱱᱚᱛᱮ ᱨᱮ ᱮᱭᱟᱨᱯᱳᱨᱴ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱱᱚᱝᱠᱟ ᱵᱟᱦᱨᱮ ᱨᱮᱭᱟᱜ ᱵᱷᱤᱭᱩ᱾ ᱟᱨ ᱯᱷᱟᱭᱱᱟᱞᱤ ᱛᱮᱦᱮᱧ ᱨᱟᱥᱤᱭᱟ ᱵᱚᱱ ᱥᱮᱴᱮᱨᱚᱜᱼᱟ᱾ ᱱᱟᱣᱟ ᱠᱟᱱᱴᱨᱤ, ᱱᱟᱣᱟ ᱫᱤᱥᱚᱢ, ᱱᱟᱣᱟ ᱡᱟᱭᱜᱟ, ᱱᱟᱣᱟ ᱦᱚᱲ, ᱱᱟᱣᱟ ᱠᱟᱞᱪᱟᱨ ᱵᱚᱱ ᱥᱟᱞᱟᱜ ᱱᱟᱦᱟᱜ ᱵᱚᱱ ᱤᱱᱴᱨᱳᱰᱟᱠᱥᱚᱱᱚᱜ ᱞᱟᱹᱜᱤᱫ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱞᱟᱭᱤᱱ ᱛᱤᱱ ᱡᱚᱠᱷᱚᱱ ᱪᱟᱵᱟᱜ ᱠᱟᱱᱟ, 40 ᱴᱩ 45 ᱥᱮ ᱪᱮᱫ ᱞᱮᱠᱟ ᱚᱱᱠᱟ ᱢᱤᱫᱴᱟᱝ ᱢᱮᱱᱟᱜᱼᱟ, ᱚᱱᱟ ᱱᱟᱢᱵᱟᱨ ᱨᱤᱧ, ᱢᱟᱱᱮ ᱵᱳᱨᱰᱤᱝ ᱯᱟᱥ ᱱᱟᱢᱵᱟᱨ ᱦᱤᱥᱟᱹᱵ ᱛᱮ, ᱥᱤᱴ ᱱᱟᱢᱵᱟᱨ ᱦᱤᱥᱟᱹᱵ ᱛᱮ ᱵᱳᱨᱰ ᱮᱫ ᱠᱚᱣᱟ ᱠᱚ ᱦᱚᱲ, ᱫᱩᱲᱩᱵ ᱦᱚᱪᱚᱭᱮᱫ ᱠᱚᱣᱟ᱾ ᱤᱧᱟᱹᱜ ᱯᱷᱞᱟᱭᱤᱴ ᱨᱮ ᱥᱩᱱᱩᱢ ᱠᱚ ᱫᱩᱞᱮᱜᱼᱟ᱾ ᱞᱟᱛᱟᱨ ᱠᱷᱚᱱ ᱥᱩᱱᱩᱢ ᱚᱰᱚᱠᱚᱜ ᱠᱟᱱᱟ ᱱᱚᱰᱮ ᱠᱷᱚᱱ, ᱱᱚᱰᱮ ᱠᱷᱚᱱ ᱥᱩᱱᱩᱢ ᱚᱰᱚᱠᱚᱜ ᱠᱟᱱᱟ, ᱱᱚᱝᱠᱟ ᱛᱮ ᱢᱚᱴᱚᱨ ᱞᱟᱜᱟᱣ ᱠᱟᱱᱟ, ᱱᱚᱰᱮ ᱯᱷᱟᱹᱠᱬᱟᱹᱜ ᱨᱮ ᱫᱩᱞᱮᱜᱼᱟ ᱠᱚ᱾ ᱛᱟᱨᱯᱚᱨᱮ ᱫᱟᱹᱲᱟ ᱱᱟᱦᱟᱜ᱾ ᱱᱚᱣᱟ ᱫᱚ ᱩᱱᱟᱹᱜ ᱢᱟᱨᱟᱝ ᱤᱧᱡᱤᱱ ᱧᱮᱞ ᱯᱮ᱾ ᱯᱷᱞᱟᱭᱤᱴ ᱤᱧ ᱵᱳᱨᱰ ᱟᱠᱟᱫᱼᱟ ᱟᱨ ᱯᱩᱨᱟᱹ ᱯᱷᱞᱟᱭᱤᱴ ᱜᱚᱴᱟ ᱮᱥᱮᱞ ᱦᱚᱲ ᱢᱮᱱᱟᱜ ᱠᱚᱣᱟ, ᱤᱧ ᱪᱷᱟᱹᱲᱤ ᱠᱟᱛᱮ, ᱤᱧ ᱜᱮ ᱦᱮᱸᱫᱮ ᱦᱚᱲ᱾ ᱟᱯᱷᱨᱤᱠᱟ ᱨᱮ ᱦᱮᱸᱫᱮ ᱦᱚᱲ ᱧᱮᱞ ᱧᱮᱞ ᱛᱮ ᱟᱹᱲᱤᱥ ᱪᱟᱵᱟ ᱞᱮᱱᱟᱹᱧ᱾ ᱟᱨ ᱯᱷᱞᱟᱭᱤᱴ ᱛᱤᱱᱟᱹᱜ ᱢᱟᱨᱟᱝ ᱯᱮ ᱧᱮᱞᱟ, ᱯᱷᱞᱟᱭᱤᱴ ᱜᱚᱴᱟ ᱯᱩᱨᱟᱹ ᱨᱟᱥᱤᱭᱟᱱ ᱦᱚᱲ ᱜᱮ ᱢᱮᱱᱟᱜ ᱠᱚᱣᱟ, ᱯᱩᱨᱟᱹ ᱨᱟᱥᱤᱭᱟᱱ᱾ ᱟᱨ ᱮᱭᱟᱨ ᱦᱳᱥᱴᱮᱥ ᱦᱚᱸ ᱨᱟᱥᱤᱭᱟᱱ ᱯᱩᱨᱟᱹ᱾ ᱛᱚ ᱫᱩᱲᱩᱵ ᱞᱮᱱ ᱜᱮᱵᱚᱱ, ᱯᱷᱞᱟᱭᱤᱴ ᱴᱮᱠ ᱚᱯᱷ ᱞᱮᱱ ᱜᱮ᱾ ᱟᱨ ᱣᱤᱱᱰᱳ ᱥᱤᱴ ᱵᱟᱨ ᱯᱮ ᱫᱤᱱ ᱠᱷᱚᱱ ᱵᱟᱹᱧ ᱧᱟᱢ ᱟᱠᱟᱫᱼᱟ, 2 ᱫᱤᱱ ᱠᱷᱚᱱ᱾ ᱤᱧ ᱫᱚ ᱥᱟᱭᱤᱰ ᱥᱤᱴ ᱜᱤᱧ ᱧᱟᱢᱮᱫᱼᱟ ᱞᱮᱛᱟᱲ ᱜᱮ᱾ ᱛᱚ ᱢᱟᱱᱮ ᱱᱚᱝᱠᱟ ᱠᱚᱨᱱᱟᱨ ᱥᱤᱴ, ᱥᱟᱭᱤᱰ ᱥᱤᱴ ᱦᱩᱱᱟᱹᱝ, ᱣᱤᱱᱰᱳ ᱥᱤᱴ ᱤᱧ ᱧᱟᱢ ᱠᱷᱟᱱ ᱦᱩᱱᱟᱹᱝ ᱤᱧ ᱦᱩᱱᱟᱹᱝ ᱴᱮᱠ ᱚᱯᱷ ᱟᱨ ᱞᱮᱱᱰᱤᱝ ᱦᱩᱱᱟᱹᱝ ᱤᱧ ᱫᱮᱠᱷᱟᱣ ᱫᱟᱲᱮᱭᱟᱜ ᱯᱮᱭᱟ, ᱵᱟᱴ ᱴᱮᱠ ᱚᱯᱷ ᱞᱮᱱᱰᱤᱝ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚ ᱚᱱᱟᱜᱮ᱾ ᱛᱚ ᱤᱧᱟᱹᱜ ᱯᱷᱞᱟᱭᱤᱴ ᱨᱤᱧ ᱫᱩᱲᱩᱵ ᱟᱠᱟᱱᱟ ᱟᱨ ᱮᱠᱪᱩᱭᱮᱞᱤ 6 ᱜᱷᱚᱱᱴᱟ, 6.5 ᱜᱷᱚᱱᱴᱟ ᱨᱮᱭᱟᱜ ᱡᱚᱛᱚ ᱠᱷᱚᱱ ᱞᱚᱝᱜᱮᱥᱴ ᱯᱷᱞᱟᱭᱤᱴ ᱛᱤᱧ ᱯᱟᱞᱮ ᱱᱚᱣᱟ ᱱᱟᱜ ᱛᱟᱦᱮᱱᱟ ᱥᱮ ᱪᱮᱫ ᱞᱮᱠᱟ, ᱡᱟᱦᱟᱸ ᱫᱚ ᱥᱤᱝᱜᱮᱞ ᱢᱤᱫᱴᱟᱝ ᱯᱷᱞᱟᱭᱤᱴ ᱨᱮ ᱢᱤᱫ ᱫᱷᱟᱣ ᱨᱮ ᱩᱱᱟᱹᱜ ᱥᱟᱺᱜᱤᱧ 6 ᱜᱷᱚᱱᱴᱟ, 4 ᱜᱷᱚᱱᱴᱟ, 5 ᱜᱷᱚᱱᱴᱟ ᱫᱷᱟᱹᱵᱤᱡ ᱤᱧ ᱴᱨᱟᱵᱷᱮᱞ ᱟᱠᱟᱫᱼᱟ, ᱵᱟᱴ 6 ᱜᱷᱚᱱᱴᱟ ᱫᱷᱟᱹᱵᱤᱡ ᱫᱚ ᱵᱟᱹᱧ ᱴᱨᱟᱵᱷᱮᱞ ᱟᱠᱟᱫᱼᱟ, ᱪᱮᱫᱟᱜ ᱥᱮ ᱟᱨ ᱱᱚᱰᱮ ᱠᱷᱚᱱ ᱢᱚᱥᱠᱳ ᱦᱚᱸ ᱥᱟᱺᱜᱤᱧ ᱜᱮᱭᱟ, ᱨᱟᱥᱤᱭᱟ ᱦᱚᱸ᱾ ᱛᱚ ᱚᱱᱟᱜᱮ ᱱᱟᱦᱟᱜ ᱧᱮᱞᱮᱫ ᱟᱹᱧ ᱪᱮᱫ ᱞᱮᱠᱟ, ᱛᱤᱱᱟᱹᱜ ᱯᱮᱥᱮᱱᱥ ᱛᱟᱦᱮᱱ ᱠᱟᱱᱟ᱾ ᱯᱮᱥᱮᱱᱥ ᱫᱚ ᱪᱮᱫ, ᱤᱧᱟᱹᱜ ᱫᱚ ᱢᱮᱱᱟᱜ ᱜᱮᱭᱟ, ᱡᱟᱹᱯᱤᱫᱟ ᱱᱟᱦᱟᱜ ᱤᱧ, ᱪᱮᱫ ᱦᱚᱸ ᱵᱟᱝᱟ᱾ ᱟᱨ ᱧᱤᱫᱟᱹ ᱨᱮᱜᱮ ᱱᱟᱦᱟᱜ 9 ᱵᱟᱡᱮ, 9:30 ᱵᱟᱡᱮ ᱢᱚᱥᱠᱳ ᱴᱟᱭᱤᱢ ᱦᱤᱥᱟᱹᱵ ᱛᱮ ᱱᱟᱦᱟᱜ ᱵᱚᱱ ᱥᱮᱴᱮᱨᱚᱜᱼᱟ, ᱡᱟᱦᱟᱸ ᱞᱮᱠᱟᱧ ᱞᱟᱹᱭ ᱠᱮᱜᱼᱟ᱾ ᱵᱟᱝᱠᱷᱟᱱ ᱱᱚᱰᱮ ᱱᱟᱦᱟᱜ ᱮᱱᱴᱟᱨᱴᱮᱱᱢᱮᱱᱴ ᱥᱤᱥᱴᱮᱢ ᱠᱚ ᱢᱮᱱᱟᱜᱼᱟ ᱱᱟᱦᱟᱜ, ᱱᱚᱣᱟ ᱡᱟᱦᱟᱸ ᱯᱷᱞᱟᱭᱤᱴ ᱨᱮ ᱢᱮᱱᱟᱜᱼᱟ᱾ ᱱᱚᱣᱟ ᱨᱤᱢᱳᱴ ᱫᱚ ᱦᱚᱞᱟ ᱯᱷᱞᱟᱭᱤᱴ ᱨᱮ ᱵᱟᱭ ᱛᱟᱦᱮᱸ ᱞᱮᱱᱟ, ᱛᱮᱦᱮᱧᱟᱜ ᱯᱷᱞᱟᱭᱤᱴ ᱨᱮᱫᱚ ᱢᱮᱱᱟᱜᱼᱟ᱾ ᱱᱚᱰᱮ ᱢᱮᱯᱤᱝ ᱠᱚᱦᱚᱸ ᱯᱮ ᱧᱮᱞ ᱫᱟᱲᱮᱭᱟᱜᱼᱟ ᱟᱨ ᱢᱩᱵᱷᱤ ᱠᱚᱦᱚᱸ ᱯᱮ ᱧᱮᱞ ᱫᱟᱲᱮᱭᱟᱜᱼᱟ, ᱚᱯᱷ ᱫᱟᱲᱮᱭᱟᱜᱼᱟ ᱯᱮ, ᱚᱱ ᱫᱟᱲᱮᱭᱟᱜᱼᱟ ᱯᱮ, ᱡᱚᱛᱚᱣᱟᱜ ᱢᱮᱱᱟᱜᱼᱟ᱾ ᱛᱚ ᱱᱚᱣᱟ ᱨᱤᱢᱳᱴ ᱟᱹᱜᱩ ᱠᱟᱛᱮ ᱦᱚᱸᱯᱮ ᱤᱭᱩᱡᱽ ᱫᱟᱲᱮᱭᱟᱜᱼᱟ᱾ ᱛᱚ ᱢᱩᱵᱷᱤ ᱠᱚ ᱱᱟᱦᱟᱜ ᱤᱧ ᱧᱮᱞ ᱵᱟᱲᱟ ᱧᱚᱜᱟ ᱱᱟᱦᱟᱜ, ᱵᱟᱝᱠᱷᱟᱱ ᱫᱷᱚᱨᱚ ᱧᱮᱞ ᱥᱟᱱᱟ ᱠᱤᱫᱤᱧᱟ᱾ ᱛᱚ ᱚᱱᱟᱜᱮ ᱛᱟᱦᱚᱞᱮ ᱢᱟ ᱤᱧ ᱥᱮᱴᱮᱨ ᱞᱮᱱ ᱜᱤᱧ ᱢᱚᱥᱠᱳ, ᱟᱨ ᱢᱩᱵᱷᱤ ᱠᱚ ᱧᱮᱞ ᱥᱟᱱᱟᱧ ᱠᱷᱟᱱ ᱢᱩᱵᱷᱤᱧ ᱧᱮᱞᱟ ᱱᱟᱦᱟᱜ, ᱟᱫᱚ ᱵᱟᱝᱠᱷᱟᱱᱤᱧ ᱡᱟᱹᱯᱤᱫᱟ ᱱᱟᱦᱟᱜ ᱱᱚᱰᱮ ᱱᱚᱝᱠᱟ᱾ ᱱᱚᱣᱟ ᱯᱷᱞᱟᱭᱤᱴ ᱨᱮᱫᱚ ᱢᱤᱫᱴᱟᱝ ᱡᱤᱱᱤᱥ ᱢᱮᱱᱟᱜᱼᱟ, ᱱᱚᱝᱠᱟ ᱠᱟᱛᱮ ᱡᱟᱦᱟᱸ ᱞᱮᱠᱟ ᱦᱚᱞᱟ ᱯᱷᱞᱟᱭᱤᱴ ᱨᱤᱧ ᱫᱮᱠᱷᱟᱣ ᱞᱮᱫᱼᱟ, ᱱᱚᱝᱠᱟ ᱠᱟᱛᱮ ᱡᱟᱹᱯᱤᱫ ᱫᱟᱲᱮᱭᱟᱜᱼᱟ ᱯᱮ᱾ ᱟᱨ ᱦᱚᱞᱟ ᱢᱟ ᱛᱟᱞᱟ ᱥᱤᱴ ᱠᱚ ᱮᱢᱟᱫᱤᱧᱟ, ᱩᱱᱟᱹᱜ ᱠᱚᱥᱴᱚ ᱵᱷᱟᱹᱭ, ᱛᱟᱞᱟ ᱥᱤᱴ ᱨᱮ ᱯᱩᱨᱟᱹ ᱱᱚᱝᱠᱟ ᱡᱟᱠᱟ ᱡᱩᱠᱩ ᱠᱟᱛᱮ, ᱤᱧ ᱫᱷᱟᱨᱮ ᱨᱮ ᱢᱤᱫᱴᱟᱝ ᱢᱚᱴᱟ ᱦᱚᱲᱮ ᱫᱩᱲᱩᱵ ᱞᱮᱱᱟ, ᱯᱩᱨᱟᱹ ᱡᱟᱠᱟ ᱡᱩᱠᱩ ᱟᱠᱟᱫᱤᱧᱟ, ᱯᱩᱨᱟᱹ ᱠᱚᱪᱮ, ᱢᱟᱱᱮ ᱵᱟᱨ ᱯᱟᱥᱴᱟ ᱠᱷᱚᱱ ᱵᱟᱨ ᱦᱚᱲ ᱛᱮᱠᱤᱱ ᱚᱛᱟ ᱟᱠᱟᱫᱤᱧᱟ, ᱛᱟᱞᱟᱨᱤᱧ ᱫᱩᱲᱩᱵ ᱞᱮᱱᱟ᱾ ᱟᱹᱰᱤ ᱠᱚᱥᱴᱚ ᱛᱤᱧ ᱫᱩᱲᱩᱵ ᱞᱮᱱᱟ ᱦᱚᱞᱟ ᱫᱚ᱾ ᱛᱮᱦᱮᱧ ᱫᱚ ᱫᱷᱟᱨᱮ ᱥᱤᱴ ᱢᱮᱱᱟᱜᱼᱟ, ᱦᱟᱞᱟᱸᱠᱤ ᱣᱤᱱᱰᱳ ᱥᱤᱴ ᱵᱟᱝ ᱠᱟᱱᱟ, ᱫᱷᱟᱨᱮ ᱥᱤᱴ ᱠᱟᱱᱟ, ᱛᱚ ᱜᱟᱱᱚᱜᱼᱟ, ᱪᱚᱞᱚᱜᱼᱟ, ᱢᱟᱱᱮ ᱢᱤᱫ ᱯᱟᱥᱴᱟ ᱥᱯᱮᱥ ᱤᱧ ᱧᱟᱢᱮᱜᱼᱟ, ᱡᱟᱦᱳᱠ ᱚᱱᱟᱜᱮ᱾ ᱱᱚᱰᱮ ᱡᱚᱢᱟᱜ ᱛᱤᱧ ᱦᱮᱡ ᱟᱠᱟᱱᱟ ᱯᱷᱨᱟᱭᱤᱰ ᱪᱤᱠᱮᱱ ᱣᱤᱛᱷ ᱨᱟᱭᱤᱥ, ᱫᱟᱠᱟ ᱟᱨ ᱯᱷᱨᱟᱭᱤᱰ ᱪᱤᱠᱮᱱ ᱟᱨ ᱟᱭᱤᱥᱠᱨᱤᱢ ᱟᱨ ᱥᱟᱞᱟᱰ ᱟᱨ ᱢᱤᱫᱴᱟᱝ ᱵᱨᱮᱰ ᱢᱮᱱᱟᱜᱼᱟ ᱟᱨ ᱵᱟᱴᱟᱨ ᱢᱤᱫᱴᱟᱝ, ᱵᱟᱥ ᱤᱱᱟᱹᱜ ᱜᱮᱭᱟ᱾ ᱪᱚᱞᱚ ᱡᱚᱢ ᱞᱮᱜᱮ ᱵᱚᱱ ᱯᱷᱴᱟᱯᱷᱴ᱾ ᱮᱠᱪᱩᱭᱮᱞᱤ ᱟᱨ 20 ᱢᱤᱱᱤᱴ ᱜᱟᱱ, ᱴᱳᱴᱟᱞ ᱯᱷᱞᱟᱭᱤᱴ ᱛᱤᱱᱟᱹᱜ, 5 ᱟᱣᱟᱨᱥ 20 ᱢᱤᱱᱤᱴ ᱨᱮᱭᱟᱜ ᱢᱮᱱᱟᱜᱼᱟ᱾ ᱟᱨ ᱤᱧ ᱴᱷᱮᱱ ᱥᱮᱴᱮᱨᱚᱜ ᱞᱟᱹᱜᱤᱫ ᱟᱨ 20 ᱢᱤᱱᱤᱴ ᱵᱷᱤᱛᱟᱹᱨ ᱨᱮ᱾ ᱫᱩᱲᱩᱵ ᱫᱩᱲᱩᱵ ᱛᱮ ᱞᱟᱸᱜᱟᱭᱮᱱᱟᱹᱧ, ᱚᱱᱟ ᱠᱷᱟᱹᱛᱤᱨ ᱠᱟᱹᱴᱤᱡ ᱫᱟᱜ ᱤᱧ ᱧᱩ ᱧᱚᱜ ᱵᱟᱠᱷᱨᱟᱧ ᱦᱮᱡ ᱮᱱᱟ᱾ ᱟᱨ ᱛᱤᱸᱜᱩ ᱧᱚᱜᱚᱜ ᱟᱹᱧ ᱟᱨ 20 ᱢᱤᱱᱤᱴ ᱨᱮᱱᱟᱜ᱾ ᱟᱨ ᱱᱚᱰᱮ ᱤᱱᱴᱟᱨᱮᱥᱴᱤᱝ ᱠᱟᱛᱷᱟ, 7:30 ᱵᱟᱡᱮ, 8 ᱵᱟᱡᱮ ᱫᱷᱟᱹᱵᱤᱡ ᱦᱚᱸ ᱵᱟᱭ ᱟᱹᱭᱩᱵᱚᱜᱼᱟ᱾ ᱱᱤᱛᱚᱝ 6:30 ᱭᱟ 7 ᱵᱟᱡᱟᱜ ᱠᱟᱱᱟ, ᱵᱟᱴ ᱟᱹᱣᱨᱤ ᱟᱹᱭᱩᱵᱚᱜᱼᱟ᱾ Need 25 minutes to 7. Lastly, we wish you a very happy stay. Need 25 minutes to 7. Lastly, we wish you a very happy stay. Thank you. ᱵᱟᱭ᱾ ᱥᱳ ᱯᱷᱟᱭᱱᱟᱞᱤ ᱤᱧ ᱢᱚᱥᱠᱳ ᱨᱤᱧ ᱥᱮᱴᱮᱨ ᱟᱠᱟᱱᱟ᱾ ᱛᱚ welcome two Moscow. ᱦᱟᱯᱮ welcome ᱫᱚ ᱵᱟᱝ, ᱚᱯᱷᱤᱥᱤᱭᱟᱞᱤ ᱟᱹᱣᱨᱤᱧ ᱮᱱᱴᱨᱤᱭᱟ ᱱᱟᱦᱟᱜ, ᱮᱱᱴᱨᱤ ᱞᱮᱜᱮ ᱵᱚᱱ᱾ ᱛᱤᱧ ᱯᱷᱞᱟᱭᱤᱴ ᱢᱮᱱᱟᱜᱼᱟ, ᱱᱚᱣᱟ ᱯᱷᱞᱟᱭᱤᱴ ᱛᱤᱧ ᱦᱮᱡ ᱮᱱᱟ᱾ ᱱᱚᱰᱮ ᱪᱟᱭᱱᱟ ᱨᱮᱭᱟᱜ ᱠᱤᱪᱷᱩ ᱜᱟᱱ ᱮᱭᱟᱨᱞᱟᱭᱤᱱ ᱨᱮᱭᱟᱜ ᱯᱷᱞᱟᱭᱤᱴ ᱛᱤᱸᱜᱩ ᱟᱠᱟᱱᱟ᱾ ᱛᱚ ᱱᱚᱝᱠᱟ ᱠᱤᱪᱷᱩ ᱢᱮᱱᱟᱜᱼᱟ᱾ ᱟᱨ ᱱᱚᱰᱮ ᱧᱮᱞ ᱯᱮ, ᱱᱤᱛᱚᱝ ᱦᱚᱸ ᱟᱹᱣᱨᱤ ᱟᱹᱭᱩᱵᱚᱜᱼᱟ, ᱢᱟᱱᱮ ᱟᱹᱭᱩᱵ ᱜᱮ ᱟᱹᱣᱨᱤ ᱟᱹᱭᱩᱵᱚᱜᱼᱟ ᱯᱩᱨᱟᱹ᱾ ᱢᱟᱱᱮ ᱱᱤᱛᱚᱝ 8, 8:30, 9 ᱵᱟᱡᱮ ᱮᱱᱟᱝ ᱟᱹᱭᱩᱵᱚᱜᱼᱟ ᱱᱚᱰᱮ ᱤᱵᱷᱤᱱᱤᱝ᱾ ᱱᱤᱛᱚᱝ ᱵᱟᱡᱟᱜ ᱠᱟᱱᱟ 7:30 ᱞᱮᱠᱟ᱾ ᱛᱚ ᱫᱮᱞᱟ ᱵᱚᱱ ᱥᱮᱱ ᱠᱟᱛᱮ ᱤᱢᱤᱜᱨᱮᱥᱚᱱ ᱵᱚᱱ ᱠᱞᱤᱭᱟᱨ ᱞᱮᱜᱮ᱾ ᱚᱯᱷᱤᱥᱤᱭᱟᱞᱤ ᱨᱟᱥᱤᱭᱟ ᱵᱷᱤᱛᱤᱨ ᱨᱤᱧ ᱮᱱᱴᱨᱤ ᱟᱠᱟᱫᱼᱟ᱾ ᱟᱨ ᱱᱤᱛᱚᱝ ᱢᱟᱱᱮ ᱪᱮᱫ ᱦᱚᱸ ᱩᱱᱟᱹᱜ ᱵᱟᱠᱚ ᱠᱩᱞᱤ ᱞᱤᱫᱤᱧᱟ, ᱪᱮᱫᱟᱜ ᱥᱮ ᱤᱧᱟᱹᱜ ᱯᱟᱥᱯᱳᱨᱴ ᱜᱮ ᱩᱱᱟᱹᱜ ᱥᱴᱨᱚᱝ ᱤᱧ ᱵᱮᱱᱟᱣ ᱟᱠᱟᱫ, ᱩᱱᱟᱹᱜ ᱰᱷᱮᱨ ᱠᱟᱱᱴᱨᱤᱧ ᱫᱟᱬᱟ ᱟᱠᱟᱫᱼᱟ ᱥᱮ, ᱯᱩᱨᱟᱹ ᱯᱟᱥᱯᱳᱨᱴ ᱛᱤᱧ ᱟᱨ ᱵᱟᱨᱭᱟ ᱯᱮᱭᱟ ᱯᱮᱡᱽ ᱜᱮ ᱵᱟᱹᱠᱤ ᱢᱮᱱᱟᱜᱼᱟ, ᱟᱨ ᱡᱚᱛᱚ ᱯᱮᱡᱽ ᱯᱩᱨᱟᱹ ᱯᱷᱩᱞ ᱪᱟᱵᱟ ᱟᱠᱟᱱᱟ᱾ ᱟᱨ ᱟᱯᱷᱜᱟᱱᱤᱥᱛᱟᱱ ᱠᱚ, ᱤᱭᱟᱹ ᱠᱟᱱᱴᱨᱤ ᱠᱚ, ᱟᱨ UAE ᱠᱚ ᱯᱩᱱ ᱫᱷᱟᱣ ᱯᱮ ᱢᱚᱬᱮ ᱫᱷᱟᱣ ᱤᱧ ᱥᱮᱱ ᱟᱠᱟᱱᱟ, ᱠᱟᱛᱟᱨ ᱤᱧ ᱥᱮᱱ ᱟᱠᱟᱱᱟ᱾ ᱛᱚ ᱩᱱᱟᱹᱜ ᱥᱴᱨᱚᱝ ᱵᱮᱱᱟᱣ ᱟᱠᱟᱱᱟ ᱠᱤ ᱱᱤᱛᱚᱝ ᱫᱚ ᱢᱟᱱᱮ ᱱᱤᱛᱚᱝ ᱟᱨᱦᱚᱸ ᱨᱟᱥᱤᱭᱟ ᱨᱤᱧ ᱵᱚᱞᱚᱭᱮᱱᱟ, ᱱᱤᱛᱚᱝ ᱟᱨᱦᱚᱸ ᱥᱴᱨᱚᱝ ᱠᱚᱜᱼᱟ ᱱᱟᱦᱟᱜ ᱛᱤᱧ᱾ ᱛᱚ ᱤᱭᱩᱨᱳᱯ ᱵᱷᱤᱡᱟ ᱠᱚ ᱚᱱᱟ ᱠᱚ ᱧᱟᱢ ᱵᱟᱠᱷᱨᱟ ᱠᱟᱹᱴᱤᱡ ᱤᱡᱤ ᱧᱚᱜᱚᱜᱼᱟ, US ᱵᱷᱤᱡᱟ ᱠᱚ᱾ ᱛᱚ ᱟᱨ ᱠᱤᱪᱷᱩ ᱜᱟᱱ ᱦᱟᱸᱜ ᱢᱟᱞᱚᱭᱮᱥᱤᱭᱟ ᱠᱚ, ᱟᱨ ᱠᱤᱪᱷᱩ ᱜᱟᱱ ᱡᱟᱦᱟᱸ ᱢᱟᱨᱟᱝ ᱢᱟᱨᱟᱝ ᱠᱟᱱᱴᱨᱤ ᱠᱟᱹᱴᱤᱡ ᱵᱮᱥ ᱵᱮᱥ ᱡᱟᱯᱟᱱ ᱠᱚ ᱠᱟᱱᱴᱨᱤ ᱠᱚ ᱫᱟᱬᱟ ᱞᱮᱠᱷᱟᱱ, ᱥᱟᱣᱩᱛᱷ ᱠᱳᱨᱤᱭᱟ ᱠᱚ, ᱱᱚᱨᱛᱷ ᱠᱳᱨᱤᱭᱟ ᱠᱚ, ᱥᱟᱣᱩᱛᱷ ᱠᱳᱨᱤᱭᱟ ᱫᱚ ᱵᱟᱝ, ᱱᱚᱨᱛᱷ ᱠᱳᱨᱤᱭᱟ ᱠᱚ, ᱛᱟᱨᱯᱚᱨᱮ ᱫᱚ ᱱᱟᱦᱟᱜ ᱟᱵᱚᱣᱟᱜ ᱯᱟᱥᱯᱳᱨᱴ ᱟᱨᱦᱚᱸ ᱥᱴᱨᱚᱝ ᱠᱚᱜᱼᱟ, ᱟᱨᱦᱚᱸ ᱡᱚᱛᱚ ᱠᱟᱱᱴᱨᱤ ᱵᱚᱱ ᱫᱟᱬᱟ ᱫᱟᱲᱮᱭᱟᱜᱼᱟ᱾ ᱛᱚ ᱪᱮᱫ ᱦᱚᱸ ᱩᱱᱟᱹᱜ ᱵᱟᱠᱚ ᱠᱩᱞᱤ ᱞᱤᱫᱤᱧᱟ, ᱠᱷᱟᱹᱞᱤ ᱠᱚ ᱠᱩᱞᱤ ᱠᱤᱫᱤᱧᱟ, "ᱟᱢ ᱫᱚ ᱴᱩᱨᱤᱥᱴ ᱠᱟᱱᱟᱢ?" ᱦᱳᱭ᱾ ᱦᱳᱴᱮᱞ ᱵᱩᱠᱤᱝ ᱦᱚᱸ ᱵᱟᱠᱚ ᱧᱮᱞ ᱞᱮᱫᱟ, ᱪᱮᱫ ᱦᱚᱸ ᱵᱟᱠᱚ ᱧᱮᱞ ᱞᱮᱫᱟ, ᱡᱟᱦᱟᱸ ᱛᱤᱱᱟᱹᱜ ᱤᱧ ᱵᱚᱛᱚᱨᱚᱜ ᱠᱟᱱ ᱛᱟᱦᱮᱸᱫ ᱚᱱᱟ ᱠᱷᱚᱱ ᱯᱩᱨᱟᱹ ᱤᱡᱤ ᱜᱮᱭᱟ᱾ ᱥᱴᱟᱢᱯ ᱠᱚ ᱮᱢᱟᱫᱤᱧᱟ, ᱢᱮᱫᱦᱟ ᱠᱚ ᱧᱮᱞ ᱠᱮᱫᱼᱟ, ᱟᱲᱟᱜ ᱠᱤᱫᱤᱧᱟ ᱠᱚ᱾ ᱥᱳ ᱯᱷᱟᱭᱱᱟᱞᱤ ᱟᱵᱚ ᱚᱯᱷᱤᱥᱤᱭᱟᱞᱤ ᱤᱭᱟᱹ ᱨᱮᱵᱚᱱ ᱵᱚᱞᱚ ᱟᱠᱟᱱᱟ ᱨᱟᱥᱤᱭᱟ ᱨᱮ᱾ ᱛᱚ ᱱᱤᱛᱚᱝ ᱟᱵᱚ ᱯᱩᱭᱥᱟᱹ ᱵᱚᱱ ᱮᱠᱥᱪᱮᱧᱡᱟ, ᱥᱤᱢ ᱠᱟᱨᱰ ᱵᱚᱱ ᱦᱟᱛᱟᱣᱟ ᱥᱮ ᱨᱟᱥᱤᱭᱟ ᱨᱮᱭᱟᱜ, ᱚᱱᱟ ᱠᱚᱜᱮ ᱠᱟᱹᱢᱤ ᱢᱮᱱᱟᱜᱼᱟ᱾ ᱛᱚ ᱫᱮᱞᱟ ᱵᱚᱱ᱾ ᱦᱮᱡ ᱟᱠᱟᱱᱟ ᱟᱨ ᱵᱟᱦᱨᱮ ᱨᱮᱭᱟᱜ ᱵᱷᱤᱭᱩ ᱠᱤᱪᱷᱩ ᱱᱚᱝᱠᱟ ᱯᱮ ᱧᱮᱞ ᱫᱟᱲᱮᱭᱟᱜ ᱠᱟᱱᱟ, ᱥᱟᱱᱥᱮᱴ ᱦᱩᱭᱩᱜ ᱠᱟᱱᱟ ᱱᱤᱛᱚᱝ᱾ ᱟᱨ ᱡᱮᱠᱮᱴ ᱚᱰᱚᱠ ᱠᱟᱛᱮᱧ ᱦᱚᱨᱚᱜ ᱠᱮᱜᱼᱟ ᱱᱚᱣᱟ ᱠᱷᱟᱹᱛᱤᱨ, ᱪᱮᱫᱟᱜ ᱥᱮ ᱱᱚᱰᱮ ᱨᱟᱵᱟᱝ ᱜᱮᱭᱟ ᱱᱤᱛᱚᱝ ᱦᱚᱸ ᱟᱹᱰᱤ ᱯᱚᱦᱚ᱾ ᱛᱚ ᱚᱱᱟ ᱠᱷᱟᱹᱛᱤᱨ᱾ ᱟᱨ ᱤᱧᱟᱹᱜ ᱦᱳᱴᱮᱞ ᱱᱚᱰᱮ ᱮᱠᱪᱩᱭᱮᱞᱤ ᱥᱤᱢ ᱠᱟᱨᱰ ᱵᱟᱠᱚ ᱮᱢᱟᱫᱤᱧᱟ, ᱤᱱᱰᱤᱭᱟ ᱯᱟᱥᱯᱳᱨᱴ ᱦᱳᱞᱰᱟᱨ ᱡᱟᱦᱟᱸᱭ ᱢᱮᱱᱟᱜ ᱠᱚᱣᱟ, ᱤᱱᱰᱤᱭᱟ ᱯᱟᱥᱯᱳᱨᱴ ᱛᱮ ᱢᱮᱱᱮᱫᱼᱟ ᱠᱚ ᱥᱤᱢ ᱠᱟᱨᱰ ᱵᱟᱭ ᱪᱟᱹᱞᱩᱜᱼᱟ᱾ ᱛᱚ ᱧᱮᱞ ᱤᱧ ᱪᱮᱫ ᱤᱧ ᱪᱤᱠᱟᱹᱭᱟ, ᱵᱟᱦᱨᱮ ᱨᱮ ᱥᱤᱢ ᱠᱟᱨᱰ ᱧᱟᱢᱟᱹᱧ ᱥᱮ ᱵᱟᱝᱟ, ᱵᱟᱹᱧ ᱧᱟᱢ ᱠᱷᱟᱱ ᱟᱹᱰᱤ ᱯᱚᱦᱚᱱ ᱤᱧ ᱦᱟᱨᱠᱮᱛᱚᱜᱼᱟ ᱱᱟᱦᱟᱜ᱾ ᱦᱚᱨ ᱧᱮᱞ ᱠᱚ ᱤᱭᱟᱹ ᱠᱚ, ᱱᱤᱛᱚᱝ ᱴᱮᱠᱥᱤ ᱦᱟᱛᱟᱣ ᱠᱟᱛᱮ ᱦᱳᱴᱮᱞ ᱤᱧ ᱥᱮᱱᱚᱜᱼᱟ ᱢᱮᱱᱛᱮ ᱦᱳᱴᱮᱞ ᱵᱩᱠᱤᱝ ᱛᱤᱧ ᱢᱮᱱᱟᱜᱼᱟ, ᱢᱮᱱᱠᱷᱟᱱ ᱵᱟᱹᱧ ᱧᱟᱢᱮᱜᱼᱟ ᱴᱮᱠᱥᱤ, ᱢᱟᱱᱮ ᱧᱮᱞ ᱜᱮ ᱵᱟᱹᱧ ᱧᱮᱞ ᱫᱟᱲᱮᱭᱟᱜ ᱠᱟᱱᱟ ᱡᱮ ᱛᱤᱱᱟᱹᱜ ᱰᱤᱥᱴᱮᱱᱥ ᱢᱮᱱᱟᱜᱼᱟ, ᱪᱮᱫ ᱢᱮᱱᱟᱜᱼᱟ, ᱪᱮᱫ ᱵᱟᱝᱟ᱾ ᱛᱚ ᱱᱤᱛᱚᱝ ᱡᱟᱦᱟᱸᱭ ᱜᱮ ᱮᱠᱪᱩᱭᱮᱞᱤ ᱡᱟᱦᱟᱸ ᱠᱟᱱᱴᱨᱤ ᱜᱤᱧ ᱥᱮᱱᱚᱜᱼᱟ, ᱢᱟᱱᱮ ᱱᱟᱣᱟ ᱠᱟᱱᱴᱨᱤ ᱥᱮᱱᱚᱜ ᱡᱚᱠᱷᱚᱱ ᱵᱚᱛᱚᱨ ᱫᱚ ᱵᱟᱭ ᱛᱟᱦᱮᱱᱟ, ᱢᱮᱱᱠᱷᱟᱱ ᱵᱚᱛᱚᱨ ᱢᱤᱫᱴᱟᱝ ᱡᱤᱱᱤᱥ ᱨᱮ ᱛᱟᱦᱮᱱᱟ ᱠᱤ ᱴᱮᱠᱥᱤ ᱵᱟᱞᱟ ᱡᱟᱹᱥᱛᱤ ᱟᱞᱚ ᱠᱚ ᱞᱩᱴᱟᱹᱣ ᱤᱧ ᱢᱟ᱾ ᱛᱚ ᱚᱱᱟᱜᱮ ᱱᱟᱦᱟᱜ ᱧᱮᱞ ᱵᱟᱲᱟ ᱠᱟᱛᱮ ᱜᱟᱞᱢᱟᱨᱟᱣ ᱠᱟᱛᱮᱧ ᱥᱮᱱᱚᱜ ᱠᱟᱱᱟ᱾ ᱢᱤᱫ ᱦᱚᱲ ᱦᱮᱡ ᱠᱟᱛᱮ ᱜᱟᱞᱢᱟᱨᱟᱣ ᱠᱟᱱ ᱛᱟᱦᱮᱱᱟ, ᱩᱱᱤ ᱞᱟᱹᱭ ᱠᱮᱜᱼᱟ 5000 ᱨᱩᱵᱮᱞ ᱤᱧ ᱤᱫᱤᱭᱟ, ᱟᱨ ᱤᱧ 4000 ᱨᱩᱵᱮᱞ ᱤᱧ ᱮᱠᱥᱪᱮᱧᱡᱽ ᱟᱠᱟᱫᱼᱟ US dollar ᱠᱷᱚᱱ, 50 US dollar ᱤᱧ ᱮᱠᱥᱪᱮᱧᱡᱽ ᱠᱮᱜᱼᱟ, 4000 ᱨᱩᱵᱮᱞ ᱦᱩᱭᱮᱱᱟ᱾ ᱯᱩᱭᱥᱟᱹ ᱠᱚ ᱱᱟᱦᱟᱜ ᱤᱧ ᱫᱮᱠᱷᱟᱣ ᱟᱯᱮᱭᱟ, 4000 ᱨᱩᱵᱮᱞ 2000 ᱨᱮᱭᱟᱜ ᱤᱧ ᱦᱟᱛᱟᱣ ᱟᱠᱟᱫᱼᱟ᱾ ᱛᱚ ᱢᱟᱲᱟᱝ ᱱᱤᱛᱚᱜ ᱴᱮᱠᱥᱤ ᱪᱮᱫ ᱞᱮᱠᱟ ᱨᱮ ᱠᱚᱢ ᱥᱚᱢ ᱛᱮᱵᱚᱱ ᱯᱟᱱᱛᱮ ᱧᱟᱢᱟ ᱚᱱᱟ ᱜᱮᱵᱚᱱ ᱧᱮᱞᱟ, ᱟᱨ ᱛᱟᱨᱯᱚᱨᱮ ᱵᱚᱱ ᱚᱰᱚᱠᱚᱜᱼᱟ᱾ ᱛᱚ ᱵᱟᱦᱟᱨ ᱨᱮᱭᱟᱜ ᱵᱷᱤᱭᱩ ᱢᱟ ᱠᱤᱪᱷᱩ ᱱᱚᱝᱠᱟ ᱢᱮᱱᱟᱜᱼᱟ, ᱯᱮ ᱧᱮᱞᱮᱜᱼᱟ᱾ ᱛᱚ ᱫᱮᱞᱟ ᱵᱚᱱ ᱴᱮᱠᱥᱤ ᱢᱟᱲᱟᱝ ᱵᱚᱱ ᱜᱟᱞᱢᱟᱨᱟᱣ ᱠᱟᱛᱮ ᱵᱚᱱ ᱥᱮᱱ ᱞᱮᱱ ᱜᱮ ᱦᱳᱴᱮᱞ᱾ ᱴᱮᱠᱥᱤᱧ ᱧᱟᱢ ᱟᱠᱟᱫᱼᱟ, 4-5 ᱦᱟᱡᱟᱨ ᱨᱩᱵᱮᱞ ᱠᱚ ᱞᱟᱹᱭᱮᱫ ᱛᱟᱦᱮᱸᱫ᱾ ᱢᱤᱫ ᱦᱚᱲᱤᱧ ᱥᱟᱵ ᱠᱮᱫᱮᱭᱟ, ᱩᱱᱤ ᱤᱝᱞᱤᱥ ᱦᱚᱸ ᱵᱟᱭ ᱵᱟᱲᱟᱭ ᱛᱟᱦᱮᱸᱫ, ᱩᱱᱤ ᱨᱟᱥᱤᱭᱟᱱ ᱛᱤᱧ ᱜᱟᱞᱢᱟᱨᱟᱣ ᱠᱮᱫᱮᱭᱟ᱾ ᱜᱟᱞᱢᱟᱨᱟᱣ ᱠᱟᱛᱮ ᱟᱡ ᱮ ᱞᱟᱹᱭᱮᱫ ᱛᱟᱦᱮᱸᱫ 2000 ᱨᱩᱵᱮᱞ, ᱵᱷᱮᱜᱟᱨ ᱦᱚᱲ ᱢᱟ 4000, 4500 ᱠᱚ ᱞᱟᱹᱭᱮᱫ ᱛᱟᱦᱮᱸᱫ᱾ ᱟᱡ ᱮ ᱞᱟᱹᱭᱮᱫ ᱛᱟᱦᱮᱸᱫ 2000 ᱨᱩᱵᱮᱞ, ᱤᱧ ᱢᱮᱛᱟᱫ ᱫᱮᱭᱟ 1000 ᱨᱩᱵᱮᱞ ᱤᱧ ᱮᱢᱟᱢᱟ, ᱛᱟᱨᱯᱚᱨᱮ 1100, 1200 ᱨᱩᱵᱮᱞ ᱛᱮ ᱨᱮᱵᱮᱱ ᱮᱱᱟ᱾ 1200 ᱢᱟᱱᱮ ᱤᱱᱟᱹ ᱯᱟᱠᱷᱟᱯᱟᱠᱷᱤ ᱚᱞᱢᱳᱥᱴ 1250, 1300 ᱴᱟᱠᱟ ᱦᱩᱭᱩᱜ ᱠᱟᱱᱟ ᱤᱱᱰᱤᱭᱟᱱ ᱨᱩᱯᱤᱥ ᱛᱮ᱾ ᱛᱚ ᱫᱮᱞᱟ ᱵᱚᱱ ᱡᱟᱦᱟᱸ ᱜᱮ ᱯᱷᱟᱥᱴ ᱰᱮ ᱠᱟᱱᱟ ᱛᱚ ᱥᱮᱱᱚᱜ ᱦᱩᱭᱩᱜᱼᱟ᱾ ᱟᱫᱚ ᱮᱠᱪᱩᱭᱮᱞᱤ ᱱᱚᱝᱠᱟᱱᱟᱜ ᱴᱮᱠᱥᱤ ᱥᱮᱱᱚᱜᱼᱟ, ᱭᱩᱱᱰᱟᱥ ᱴᱮᱠᱥᱤ ᱠᱚ ᱢᱮᱛᱟᱜᱼᱟ ᱱᱚᱣᱟ ᱫᱚ᱾ ᱛᱚ ᱱᱚᱣᱟ ᱛᱮ ᱱᱟᱜ ᱤᱧ ᱥᱮᱱᱚᱜ ᱞᱟᱹᱜᱤᱫ᱾ ᱧᱤᱫᱟᱹ ᱦᱮᱡ ᱠᱟᱛᱮ ᱦᱳᱥᱴᱮᱞ ᱨᱤᱧ ᱥᱮᱴᱮᱨ ᱞᱮᱱᱟ, ᱟᱨ ᱦᱳᱥᱴᱮᱞ ᱯᱩᱨᱟᱹ ᱞᱳᱠᱟᱞ ᱟᱹᱛᱩ ᱵᱷᱤᱛᱟᱹᱨ ᱨᱮ ᱢᱮᱱᱟᱜᱼᱟ᱾ ᱮᱠᱪᱩᱭᱮᱞᱤ ᱤᱱᱰᱤᱭᱟ ᱠᱷᱚᱱ ᱵᱩᱠᱤᱝ ᱨᱮᱢᱟ ᱵᱟᱭ ᱫᱮᱠᱷᱟᱣᱮᱫ ᱚᱯᱥᱚᱱ, ᱢᱤᱫᱴᱟᱝ ᱵᱟᱨᱭᱟ ᱜᱮ ᱟᱹᱰᱤ ᱠᱚᱥᱴᱚ ᱛᱮ ᱵᱩᱠᱤᱝ ᱧᱟᱢ ᱞᱮᱱᱟ᱾ ᱟᱨ ᱩᱱᱟᱹᱜ ᱞᱳᱠᱟᱞ, ᱩᱱᱟᱹᱜ ᱞᱳᱠᱟᱞ, ᱡᱚᱛᱚ ᱦᱚᱲ ᱯᱟᱹᱨᱣᱟᱹ ᱧᱩ ᱠᱟᱛᱮ ᱠᱚ ᱫᱟᱬᱟᱱ ᱠᱟᱱᱟ᱾ ᱟᱨ ᱢᱤᱫᱴᱟᱝ ᱦᱟᱲᱟᱢ ᱢᱟ ᱤᱧ ᱯᱟᱹᱪᱷᱞᱟᱹ ᱨᱮᱜᱮ ᱯᱟᱲᱟᱣ ᱮᱱᱟ, ᱢᱮᱱᱟ, "ᱯᱩᱭᱥᱟᱹ ᱤᱢᱟᱹᱧ ᱢᱮ, ᱯᱩᱭᱥᱟᱹ ᱤᱢᱟᱹᱧ ᱢᱮ, ᱯᱩᱭᱥᱟᱹ ᱤᱢᱟᱹᱧ ᱢᱮ᱾" ᱟᱨ ᱱᱚᱰᱮ ᱤᱝᱞᱤᱥ ᱚᱠᱚᱭ ᱦᱚᱸ ᱵᱟᱠᱚ ᱵᱩᱡᱷᱟᱹᱜ ᱠᱟᱱᱟ, ᱡᱚᱛᱚ ᱨᱟᱥᱤᱭᱟᱱ ᱞᱮᱝᱜᱩᱭᱮᱡᱽ᱾ ᱟᱨ ᱣᱟᱭᱯᱷᱟᱭ ᱵᱟᱭ ᱪᱟᱹᱞᱩᱜ ᱠᱟᱱᱟ, ᱴᱳᱴᱟᱞᱤ ᱜᱮ ᱵᱟᱝᱟ, ᱢᱟᱱᱮ ᱦᱚᱞᱟ ᱠᱷᱚᱱ ᱯᱷᱳᱱ ᱜᱮ ᱵᱟᱭ ᱚᱱ ᱠᱟᱱᱟ ᱛᱤᱧ, ᱠᱤ ᱡᱟᱦᱟᱱᱟᱜ ᱤᱧ ᱧᱮᱞᱟ, ᱡᱟᱦᱟᱱᱟᱜ ᱤᱧ ᱪᱤᱠᱟᱹᱭᱟ᱾ ᱚᱱᱟ ᱠᱷᱟᱹᱛᱤᱨ ᱨᱟᱹᱜᱤ ᱛᱮ ᱤᱧ ᱜᱟᱯᱟ ᱫᱚ ᱱᱚᱰᱮ ᱠᱷᱚᱱᱤᱧ ᱩᱴᱷᱟᱹᱜᱼᱟ ᱥᱤᱴᱤ ᱥᱮᱫ᱾ ᱛᱚ ᱯᱷᱟᱥᱴ ᱰᱮ ᱢᱟ ᱱᱚᱝᱠᱟ ᱦᱩᱭᱩᱜ ᱜᱮᱭᱟ, ᱛᱚ ᱟᱹᱰᱤ ᱚᱥᱩᱵᱤᱫᱷᱟ ᱦᱚᱞᱟ ᱠᱷᱚᱱ ᱛᱮᱦᱮᱧ ᱫᱷᱟᱹᱵᱤᱡ ᱤᱧ ᱯᱷᱮᱥ ᱟᱠᱟᱫᱼᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ ᱱᱟᱦᱟᱜ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱵᱷᱤᱰᱤᱭᱳ ᱨᱤᱧ ᱫᱮᱠᱷᱟᱣ ᱟᱯᱮᱭᱟ ᱚᱠᱟ ᱞᱮᱠᱟ ᱡᱟᱭᱜᱟ ᱨᱤᱧ ᱛᱟᱦᱮᱸ ᱞᱮᱱᱟ᱾ ᱛᱚ ᱚᱱᱟᱜᱮ, ᱟᱨ ᱥᱤᱴᱤ ᱛᱮ ᱱᱟᱦᱟᱜ ᱵᱚᱱ ᱥᱮᱱᱚᱜᱼᱟ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱱᱚᱣᱟ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ᱾